ᱴᱷᱤᱠ ᱜᱮᱠᱚ ᱢᱮᱱ ᱠᱟᱜᱼᱟ ᱵᱚᱭᱦᱟ, ᱱᱚᱣᱟ ᱥᱚᱝᱥᱟᱨ ᱨᱮ ᱡᱩᱫᱤ ᱟᱢ ᱵᱟᱹᱲᱤᱡᱟᱜ ᱠᱟᱹᱢᱤ ᱠᱟᱛᱮ ᱫᱷᱚᱱ ᱫᱚᱞᱚᱛ ᱴᱟᱠᱟ ᱯᱚᱭᱥᱟᱢ ᱟᱨᱡᱟᱣ ᱠᱟᱜᱼᱟ ᱵᱚᱭᱦᱟ, ᱛᱚᱵᱮ ᱠᱷᱟᱱ ᱚᱱᱟ ᱯᱚᱭᱥᱟ ᱫᱚ ᱠᱟᱹᱢᱤ ᱨᱮᱜᱮ ᱵᱟᱝ ᱞᱟᱜᱟᱜ ᱛᱟᱢᱟ᱾ ᱟᱨ ᱡᱩᱫᱤ ᱱᱚᱣᱟ ᱥᱚᱝᱥᱟᱨ ᱨᱮ ᱵᱚᱭᱦᱟ ᱟᱢ ᱢᱚᱡᱟᱜ ᱠᱟᱹᱢᱤ ᱠᱟᱛᱮ ᱫᱷᱚᱱ ᱫᱚᱞᱚᱛ ᱴᱟᱠᱟ ᱯᱚᱭᱥᱟᱢ ᱟᱨᱡᱟᱣ ᱠᱟᱜᱼᱟ ᱵᱚᱭᱦᱟ, ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱦᱤᱞᱳᱜ ᱚᱱᱟ ᱯᱚᱭᱥᱟ ᱫᱚ ᱠᱟᱹᱢᱤ ᱨᱮᱜᱮ ᱞᱟᱜᱟᱜ ᱛᱟᱢᱟ᱾ ᱵᱚᱭᱦᱟ, ᱡᱩᱫᱤ ᱵᱟᱢ ᱯᱟᱹᱛᱭᱟᱹᱜ ᱠᱟᱱᱟ, ᱛᱚᱵᱮ ᱠᱷᱟᱱ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫᱴᱮᱡ ᱠᱚᱲᱟ ᱠᱳᱢᱯᱟᱱᱤ ᱨᱮ ᱡᱚᱵ ᱮᱫ ᱠᱟᱱ ᱛᱟᱦᱮᱱᱟ᱾ ᱟᱫᱚ ᱵᱚᱭᱦᱟ, ᱩᱱᱤ ᱠᱚᱲᱟ ᱫᱚ ᱱᱩᱱᱟᱹᱜ ᱠᱷᱩᱲᱭᱟᱹᱭ ᱛᱟᱦᱮᱸ ᱠᱟᱱᱟ ᱵᱚᱭᱦᱟ, ᱡᱟᱦᱟᱸ ᱞᱮᱠᱟᱛᱮ ᱥᱚᱢᱚᱭᱮ ᱛᱟᱵ ᱮᱫ ᱠᱟᱱ ᱛᱟᱦᱮᱱᱟ᱾ ᱰᱤᱭᱩᱴᱤ ᱢᱮᱱᱛᱮ ᱪᱟᱞᱟᱣ ᱮᱱ ᱜᱮ ᱟᱨ ᱡᱟᱦᱟᱸ ᱞᱮᱠᱟᱛᱮ ᱚᱸᱰᱮ ᱥᱚᱢᱚᱭᱮ ᱛᱟᱵ ᱮᱫ ᱠᱟᱱ ᱛᱟᱦᱮᱱᱟ, ᱩᱱᱟᱹᱜ ᱠᱷᱩᱲᱭᱟᱹᱭ ᱛᱟᱦᱮᱸ ᱠᱟᱱᱟ᱾ ᱛᱚᱵᱮ ᱵᱚᱭᱦᱟ, 5-6 ᱥᱟᱞᱮ ᱰᱤᱭᱩᱴᱤ ᱠᱮᱫᱟ, ᱢᱮᱱᱠᱷᱟᱱ ᱩᱱᱤ ᱦᱚᱲ ᱵᱟᱝ ᱫᱚ ᱯᱨᱚᱢᱳᱥᱚᱱ ᱜᱮ ᱦᱩᱭᱩᱜ ᱠᱟᱱ ᱛᱟᱭ ᱛᱟᱦᱮᱱ, ᱵᱟᱝ ᱫᱚ ᱚᱱᱟ ᱯᱚᱭᱥᱟ ᱛᱮ ᱚᱲᱟᱜ ᱫᱩᱣᱟᱹᱨ ᱜᱮᱭ ᱵᱮᱱᱟᱣ ᱫᱟᱲᱮᱭᱟᱜ ᱠᱟᱱ ᱛᱟᱦᱮᱱ, ᱵᱟᱝ ᱫᱚ ᱚᱱᱟ ᱯᱚᱭᱥᱟ ᱛᱮ ᱡᱟᱦᱟᱱᱟᱜ ᱪᱤᱠᱟ ᱫᱟᱲᱮᱭᱟᱜ ᱠᱟᱱ ᱛᱟᱦᱮᱱ, ᱢᱟᱱᱮ ᱪᱮᱫ ᱦᱚᱸ ᱵᱟᱭ ᱪᱤᱠᱟ ᱫᱟᱲᱮᱭᱟᱜ ᱠᱟᱱ ᱛᱟᱦᱮᱱᱟ᱾ ᱛᱚᱵᱮ ᱵᱚᱭᱦᱟ, 5-6 ᱵᱚᱪᱷᱚᱨ ᱵᱟᱫ ᱩᱱᱤ ᱠᱚᱲᱟ ᱫᱚ ᱨᱩᱣᱟᱹ ᱧᱟᱢ ᱠᱮᱫᱮᱭᱟ᱾ ᱟᱨ ᱱᱚᱝᱠᱟᱱ ᱨᱩᱣᱟᱹ ᱧᱟᱢ ᱠᱮᱫᱮᱭᱟ ᱵᱚᱭᱦᱟ, ᱜᱚᱴᱟ ᱠᱚ ᱟᱥᱮᱱ ᱠᱮᱫᱮᱭᱟ, ᱢᱮᱱᱠᱷᱟᱱ ᱡᱩᱛ ᱜᱮ ᱵᱟᱠᱚ ᱡᱩᱛ ᱫᱟᱲᱮᱭᱟᱫᱮᱭᱟ᱾ ᱟᱫᱚ ᱵᱚᱭᱦᱟ, ᱵᱟᱠᱚ ᱡᱩᱛ ᱫᱟᱲᱮᱭᱟᱫᱮ ᱠᱷᱟᱡ ᱫᱚ ᱢᱤᱫᱴᱮᱡ ᱦᱚᱲ ᱢᱤᱫ ᱫᱤᱱᱮ ᱢᱮᱛᱟᱭ ᱠᱟᱱᱟ, "ᱵᱚᱭᱦᱟ, ᱢᱤᱫᱴᱮᱡ ᱥᱟᱹᱫᱷᱩ ᱢᱮᱱᱟᱭᱟ, ᱩᱱᱤ ᱴᱷᱮᱡ ᱪᱟᱞᱟᱜ ᱢᱮ, ᱩᱱᱤ ᱴᱷᱮᱡ ᱮᱢ ᱪᱟᱞᱟᱣ ᱞᱮᱱ ᱠᱷᱟᱡ ᱱᱤᱦᱟᱹᱛ ᱟᱢ ᱱᱚᱣᱟ ᱨᱮᱭᱟᱜ ᱨᱟᱱᱮ ᱞᱟᱹᱭᱟᱢᱟ ᱟᱨ ᱮᱠᱟᱞᱮ ᱡᱩᱛ ᱩᱛᱟᱹᱨ ᱠᱟᱢᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱠᱚᱲᱟ ᱢᱚᱱᱮ ᱢᱚᱱᱮ ᱛᱮᱭ ᱜᱩᱱᱟᱹᱱᱚᱜ ᱠᱟᱱᱟ, "ᱜᱚᱴᱟ ᱫᱩᱱᱤᱭᱟᱹ ᱠᱚ ᱟᱥᱮᱱ ᱠᱤᱫᱤᱧᱟ, ᱡᱩᱛ ᱜᱮ ᱵᱟᱠᱚ ᱡᱩᱛ ᱫᱟᱲᱮᱣᱟᱹᱧ ᱠᱟᱱᱟ, ᱟᱨ ᱱᱩᱭᱮ ᱢᱤᱛᱟᱹᱧ ᱠᱟᱱᱟ ᱢᱤᱫᱴᱮᱡ ᱥᱟᱹᱫᱷᱩ ᱴᱷᱮᱡ ᱪᱟᱞᱟᱜ ᱢᱮ᱾ ᱴᱷᱤᱠ ᱜᱮᱭᱟ, ᱟᱪᱪᱷᱟ, ᱢᱤᱫ ᱫᱤᱱᱤᱧ ᱪᱟᱞᱟᱣ ᱞᱮᱜᱟᱜᱼᱟ, ᱯᱟᱥᱮᱡ ᱮ ᱡᱩᱛ ᱠᱤᱫᱤᱧ᱾" ᱟᱫᱚ ᱵᱚᱭᱦᱟ, ᱩᱱᱤ ᱠᱚᱲᱟ ᱢᱤᱫ ᱫᱤᱱ ᱩᱱᱤ ᱥᱟᱹᱫᱷᱩ ᱴᱷᱮᱡ ᱪᱟᱞᱟᱣ ᱮᱱᱟ ᱟᱨ ᱪᱟᱞᱟᱣ ᱠᱟᱛᱮ ᱥᱟᱱᱟᱢ ᱠᱟᱛᱷᱟᱭ ᱞᱟᱹᱭ ᱪᱟᱵᱟᱣ ᱟᱫᱮᱭᱟ᱾ ᱟᱫᱚ ᱵᱚᱭᱦᱟ, ᱩᱱ ᱥᱚᱢᱚᱭ ᱩᱱᱤ ᱥᱟᱹᱫᱷᱩ ᱩᱱᱤ ᱠᱚᱲᱟᱭ ᱢᱮᱛᱟᱭ ᱠᱟᱱᱟ, "ᱵᱮᱴᱟ, ᱟᱢ ᱫᱚ ᱪᱮᱫ ᱮᱢ ᱪᱤᱠᱟᱭᱮᱫᱟ?" ᱟᱫᱚ ᱵᱚᱭᱦᱟ, ᱩᱱ ᱥᱚᱢᱚᱭ ᱩᱱᱤ ᱠᱚᱲᱟ ᱩᱱᱤ ᱥᱟᱹᱫᱷᱩᱭ ᱞᱟᱹᱭᱟᱭ ᱠᱟᱱᱟ, "ᱤᱧ ᱫᱚ ᱢᱤᱫᱴᱮᱡ ᱠᱳᱢᱯᱟᱱᱤ ᱨᱮᱧ ᱡᱚᱵ ᱫᱟ ᱟᱨ 20,000 ᱴᱟᱠᱟ ᱢᱟᱹᱦᱱᱟᱹᱧ ᱧᱟᱢ ᱫᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱ ᱥᱚᱢᱚᱭ ᱩᱱᱤ ᱥᱟᱹᱫᱷᱩ ᱩᱱᱤ ᱠᱚᱲᱟᱭ ᱢᱮᱛᱟᱭ ᱠᱟᱱᱟ, "ᱵᱮᱴᱟ, ᱟᱢ ᱱᱤᱭᱟᱹ ᱢᱟᱹᱦᱱᱟᱹ ᱫᱚ 20,000 ᱡᱟᱭᱜᱟ ᱨᱮ ᱟᱢ 18,000 ᱴᱟᱠᱟ ᱜᱮ ᱦᱟᱛᱟᱣ ᱢᱮ᱾ ᱟᱢᱨᱮᱱ ᱵᱚᱥ ᱢᱮᱛᱟᱭ ᱢᱮ, ᱤᱧ ᱫᱚ ᱱᱤᱭᱟᱹ ᱢᱟᱹᱦᱱᱟᱹ ᱫᱚ 18,000 ᱴᱟᱠᱟ ᱜᱤᱧ ᱦᱟᱛᱟᱣᱟ᱾" ᱟᱫᱚ ᱵᱚᱭᱦᱟ, ᱱᱚᱝᱠᱟᱭ ᱢᱮᱛᱟ ᱫᱮ ᱠᱷᱟᱡ ᱩᱱ ᱥᱚᱢᱚᱭ ᱩᱱᱤ ᱠᱚᱲᱟ ᱩᱱᱤ ᱥᱟᱹᱫᱷᱩᱭ ᱢᱮᱛᱟᱭ ᱠᱟᱱᱟ, "ᱜᱩᱨᱩᱡᱤ, ᱤᱧ 20,000 ᱴᱟᱠᱟᱧ ᱧᱟᱢ ᱫᱟ ᱟᱨ 18,000 ᱴᱟᱠᱟ ᱫᱚ ᱪᱮᱫᱟᱜ ᱤᱧ ᱦᱟᱛᱟᱣᱟ?" ᱟᱫᱚ ᱵᱚᱭᱦᱟ, ᱩᱱ ᱥᱚᱢᱚᱭ ᱩᱱᱤ ᱥᱟᱹᱫᱷᱩ ᱩᱱᱤ ᱠᱚᱲᱟᱭ ᱢᱮᱛᱟᱭ ᱠᱟᱱᱟ, "ᱵᱮᱴᱟ, ᱤᱧ ᱴᱷᱮᱡ ᱪᱮᱫ ᱞᱟᱹᱜᱤᱫ ᱮᱢ ᱦᱮᱡ ᱟᱠᱟᱱᱟ? ᱨᱟᱱ ᱦᱚᱪᱚᱜ ᱮᱢ ᱦᱮᱡ ᱟᱠᱟᱱᱟ ᱥᱮ ᱚᱭᱥᱮ ᱫᱟᱞᱟᱞᱮᱢ ᱦᱮᱡ ᱟᱠᱟᱱᱟ?" ᱟᱫᱚ ᱵᱚᱭᱦᱟ, ᱩᱱ ᱥᱚᱢᱚᱭ ᱩᱱᱤ ᱠᱚᱲᱟᱭ ᱢᱮᱱᱫᱟ, "ᱵᱟᱝ, ᱨᱟᱱ ᱦᱚᱪᱚᱜ ᱤᱧ ᱦᱮᱡ ᱟᱠᱟᱱᱟ᱾" ᱟᱫᱚ ᱵᱚᱭᱦᱟ, ᱱᱚᱝᱠᱟᱭ ᱢᱮᱱ ᱠᱮᱫ ᱠᱷᱟᱡ ᱩᱱ ᱥᱚᱢᱚᱭ ᱩᱱᱤ ᱥᱟᱹᱫᱷᱩ ᱩᱱᱤ ᱠᱚᱲᱟᱭ ᱢᱮᱛᱟᱭ ᱠᱟᱱᱟ, "ᱛᱚᱵᱮ ᱤᱧ ᱪᱮᱫ ᱤᱧ ᱢᱮᱛᱟᱢ ᱠᱟᱱᱟ, ᱚᱱᱟ ᱠᱟᱛᱷᱟ ᱟᱸᱡᱚᱢ ᱦᱩᱭᱩᱜ ᱛᱟᱢᱟ᱾ ᱱᱤᱭᱟᱹ ᱢᱟᱹᱦᱱᱟᱹ ᱫᱚ ᱟᱢ 18,000 ᱴᱟᱠᱟ ᱦᱟᱛᱟᱣ ᱢᱮ ᱟᱨ ᱰᱤᱭᱩᱴᱤ ᱡᱚᱠᱷᱚᱱᱮᱢ ᱪᱟᱞᱟᱜᱼᱟ, ᱯᱩᱨᱟᱹ ᱢᱚᱱᱮ ᱞᱟᱜᱟᱣ ᱠᱟᱛᱮ ᱠᱟᱹᱢᱤ ᱢᱮ᱾ ᱛᱤᱱᱟᱹᱜ ᱜᱷᱟᱹᱲᱤᱡ ᱟᱢᱟᱜ ᱰᱤᱭᱩᱴᱤ ᱠᱟᱱᱟ ᱵᱟᱝ, ᱮᱠᱟᱞ ᱢᱚᱱᱮ ᱞᱟᱜᱟᱣ ᱠᱟᱛᱮ ᱰᱤᱭᱩᱴᱤ ᱢᱮ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱠᱚᱲᱟ ᱚᱲᱟᱜ ᱛᱮ ᱦᱮᱡ ᱮᱱᱟ ᱟᱨ ᱫᱚᱥᱟᱨ ᱦᱤᱞᱳᱜ ᱠᱷᱚᱡ ᱠᱳᱢᱯᱟᱱᱤ ᱪᱟᱞᱟᱣ ᱮᱱᱟ ᱟᱨ ᱢᱚᱱᱮ ᱞᱟᱜᱟᱣ ᱠᱟᱛᱮ ᱰᱤᱭᱩᱴᱤ ᱠᱮᱫᱟ᱾ ᱟᱨ ᱟᱡ ᱨᱮᱱ ᱵᱚᱥ ᱮ ᱢᱮᱛᱟᱭ ᱠᱟᱱᱟ, "ᱵᱚᱥ, ᱱᱤᱭᱟᱹ ᱢᱟᱹᱦᱱᱟᱹ ᱫᱚ ᱤᱧ 18,000 ᱴᱟᱠᱟ ᱜᱤᱧ ᱦᱟᱛᱟᱣᱟ᱾" ᱟᱫᱚ ᱵᱚᱭᱦᱟ, ᱩᱱ ᱥᱚᱢᱚᱭ ᱩᱱᱤ ᱠᱳᱢᱯᱟᱱᱤ ᱨᱮᱱ ᱵᱚᱥ ᱩᱱᱤ ᱠᱚᱲᱟᱭ ᱢᱮᱛᱟᱭ ᱠᱟᱱᱟ, "20,000 ᱠᱟᱱ ᱛᱟᱢᱟ ᱟᱢᱟᱜ ᱛᱟᱱᱠᱷᱟ, ᱢᱮᱱᱠᱷᱟᱱ 18,000 ᱴᱟᱠᱟ ᱫᱚ ᱟᱢ ᱪᱮᱫᱟᱜ ᱮᱢ ᱦᱟᱛᱟᱣᱟ?" ᱟᱫᱚ ᱵᱚᱭᱦᱟ, ᱩᱱ ᱥᱚᱢᱚᱭ ᱩᱱᱤ ᱠᱚᱲᱟᱭ ᱢᱮᱱᱫᱟ, "ᱵᱟᱝ, ᱤᱧ ᱫᱚ 18,000 ᱴᱟᱠᱟ ᱜᱤᱧ ᱦᱟᱛᱟᱣᱟ᱾" ᱟᱫᱚ ᱵᱚᱭᱦᱟ, ᱱᱚᱝᱠᱟᱭ ᱞᱟᱹᱭ ᱠᱮᱫ ᱠᱷᱟᱱ ᱩᱱ ᱥᱚᱢᱚᱭ ᱠᱳᱢᱯᱟᱱᱤ ᱨᱮᱱ ᱵᱚᱥ ᱩᱱᱤ ᱠᱚᱲᱟᱭ ᱢᱮᱛᱟᱭ ᱠᱟᱱᱟ, "ᱴᱷᱤᱠ ᱜᱮᱭᱟ, ᱟᱢ ᱪᱮᱫ ᱞᱮᱠᱟᱢ ᱢᱮᱱᱫᱟ ᱚᱱᱠᱟ ᱜᱤᱧ ᱮᱢᱟᱢᱟ᱾" ᱟᱫᱚ ᱵᱚᱭᱦᱟ, ᱤᱱᱟᱹ ᱢᱟᱹᱦᱱᱟᱹᱭ ᱠᱟᱹᱢᱤ ᱯᱩᱨᱟᱹᱣ ᱠᱮᱫᱟ ᱟᱨ 18,000 ᱴᱟᱠᱟᱭ ᱦᱟᱛᱟᱣ ᱠᱮᱫᱟ ᱟᱨ ᱚᱲᱟᱜ ᱛᱮ ᱦᱮᱡ ᱮᱱᱟ᱾ ᱛᱚᱵᱮ ᱵᱚᱭᱦᱟ, ᱩᱱᱤ ᱠᱚᱲᱟᱣᱟᱜ ᱛᱷᱚᱲᱟ ᱨᱩᱣᱟᱹ ᱫᱚ ᱠᱚᱢ ᱧᱚᱜ ᱮᱱ ᱛᱟᱭᱟ᱾ ᱛᱚᱵᱮ ᱵᱚᱭᱦᱟ, ᱫᱚᱥᱟᱨ ᱢᱟᱹᱦᱱᱟᱹ ᱦᱚᱸ ᱚᱱᱠᱟ ᱜᱮᱭ ᱠᱟᱹᱢᱤ ᱯᱩᱨᱟᱹᱣ ᱠᱮᱫᱟ ᱟᱨ 18,000 ᱴᱟᱠᱟ ᱜᱮᱭ ᱦᱟᱛᱟᱣ ᱠᱮᱫᱟ ᱟᱨ ᱚᱲᱟᱜ ᱛᱮ ᱦᱮᱡ ᱮᱱᱟ᱾ ᱛᱚᱵᱮ ᱵᱚᱭᱦᱟ, ᱩᱱᱤ ᱠᱚᱲᱟᱣᱟᱜ 50% ᱨᱩᱣᱟᱹ ᱫᱚ ᱠᱚᱢ ᱧᱚᱜ ᱮᱱ ᱛᱟᱭᱟ᱾ ᱛᱚᱵᱮ ᱵᱚᱭᱦᱟ, ᱛᱮᱥᱟᱨ ᱢᱟᱹᱦᱱᱟᱹ ᱚᱱᱠᱟ ᱜᱮ ᱟᱨᱦᱚᱸᱭ ᱠᱟᱹᱢᱤ ᱯᱩᱨᱟᱹᱣ ᱠᱮᱫᱟ, ᱚᱱᱟ ᱢᱟᱹᱦᱱᱟᱹ ᱨᱮᱦᱚᱸ 18,000 ᱴᱟᱠᱟ ᱜᱮᱭ ᱦᱟᱛᱟᱣ ᱠᱮᱫᱟ ᱟᱨ ᱚᱲᱟᱜ ᱛᱮ ᱦᱮᱡ ᱮᱱᱟ᱾ ᱛᱚᱵᱮ ᱵᱚᱭᱦᱟ, ᱵᱟᱹᱭ ᱵᱟᱹᱭ ᱛᱮ, ᱵᱟᱹᱭ ᱵᱟᱹᱭ ᱛᱮ ᱩᱱᱤ ᱠᱚᱲᱟᱣᱟᱜ ᱨᱩᱣᱟᱹ ᱫᱚ ᱮᱠᱟᱞ ᱪᱟᱵᱟ ᱩᱛᱟᱹᱨ ᱮᱱᱟ᱾ ᱟᱫᱚ ᱵᱚᱭᱦᱟ, ᱪᱟᱵᱟᱭᱮᱱ ᱛᱟᱭ ᱠᱷᱟᱡ ᱢᱤᱫ ᱫᱤᱱ ᱟᱨᱦᱚᱸ ᱩᱱᱤ ᱥᱟᱹᱫᱷᱩ ᱴᱷᱮᱡ ᱮ ᱪᱟᱞᱟᱣ ᱮᱱᱟ ᱟᱨ ᱪᱟᱞᱟᱣ ᱠᱟᱛᱮ ᱮ ᱢᱮᱛᱟᱭ ᱠᱟᱱᱟ, "ᱜᱩᱨᱩᱡᱤ, ᱤᱧᱟᱹᱜ ᱨᱩᱣᱟᱹ ᱫᱚ ᱯᱩᱨᱟᱹᱯᱩᱨᱤ ᱮᱠᱟᱞ ᱪᱟᱵᱟ ᱩᱛᱟᱹᱨᱮᱱ ᱛᱤᱧᱟ᱾" ᱟᱫᱚ ᱵᱚᱭᱦᱟ, ᱩᱱ ᱥᱚᱢᱚᱭ ᱩᱱᱤ ᱥᱟᱹᱫᱷᱩ ᱩᱱᱤ ᱠᱚᱲᱟᱭ ᱢᱮᱛᱟᱭ ᱠᱟᱱᱟ, "ᱧᱮᱞ ᱢᱮ ᱵᱮᱴᱟ, ᱱᱚᱣᱟ ᱥᱚᱝᱥᱟᱨ ᱨᱮ ᱟᱢ ᱡᱟᱦᱟᱱᱟᱜ ᱜᱮᱢ ᱠᱟᱹᱢᱤᱭᱮᱫ ᱠᱟᱱ, ᱪᱟᱦᱮ ᱥᱚᱨᱠᱟᱨᱤ ᱨᱮᱢ ᱡᱚᱵᱮᱫ ᱠᱟᱱ ᱥᱮ ᱯᱨᱟᱭᱵᱷᱮᱴ ᱨᱮᱢ ᱡᱚᱵᱮᱫ ᱠᱟᱱ ᱥᱮ ᱱᱚᱣᱟ ᱥᱚᱝᱥᱟᱨ ᱨᱮ ᱟᱢ ᱡᱟᱦᱟᱱᱟᱜ ᱜᱮᱢ ᱠᱟᱹᱢᱤᱭᱮᱫ ᱠᱟᱱ, ᱢᱮᱱᱠᱷᱟᱱ ᱟᱢ ᱛᱤᱱᱟᱹᱜ ᱮᱢ ᱠᱟᱹᱢᱤ ᱟᱠᱟᱫᱼᱟ ᱵᱟᱝ, ᱚᱱᱟ ᱨᱮᱭᱟᱜ ᱯᱷᱚᱞ ᱜᱮᱢ ᱧᱟᱢᱟ᱾ ᱡᱩᱫᱤ ᱱᱚᱣᱟ ᱥᱚᱝᱥᱟᱨ ᱨᱮ ᱟᱢ ᱵᱟᱹᱲᱤᱡᱟᱜ ᱠᱟᱹᱢᱤ ᱠᱟᱛᱮ ᱫᱷᱚᱱ ᱫᱩᱞᱟᱹᱲ ᱴᱟᱠᱟ ᱯᱚᱭᱥᱟᱢ ᱟᱨᱡᱟᱣ ᱟᱠᱟᱫᱼᱟ, ᱛᱚᱵᱮ ᱠᱷᱟᱱ ᱚᱱᱟ ᱯᱚᱭᱥᱟ ᱫᱚ ᱛᱤᱥ ᱦᱚᱸ ᱠᱟᱹᱢᱤ ᱨᱮᱫᱚ ᱵᱟᱝ ᱞᱟᱜᱟᱜ ᱛᱟᱢᱟ᱾ ᱮᱠ ᱫᱚ ᱰᱟᱠᱛᱚᱨ ᱴᱷᱮᱡ ᱪᱟᱞᱟᱜ ᱛᱟᱢᱟ, ᱮᱠ ᱫᱚ ᱚᱡᱷᱟ ᱜᱩᱨᱩ ᱴᱷᱮᱡ ᱪᱟᱞᱟᱜ ᱛᱟᱢᱟ, ᱢᱟᱱᱮ ᱛᱤᱥ ᱦᱚᱸ ᱚᱱᱟ ᱯᱚᱭᱥᱟ ᱫᱚ ᱠᱟᱹᱢᱤ ᱨᱮᱫᱚ ᱵᱟᱝ ᱞᱟᱜᱟᱜ ᱛᱟᱢᱟ᱾ ᱦᱮᱸ, ᱢᱤᱫ ᱜᱷᱟᱹᱲᱤ ᱫᱚᱢ ᱧᱮᱞᱟ ᱡᱮ ᱟᱭᱢᱟ ᱦᱩᱭᱮᱱ ᱛᱤᱧᱟᱹ, ᱢᱮᱱᱠᱷᱟᱱ ᱠᱟᱹᱢᱤ ᱨᱮᱫᱚ ᱛᱤᱥ ᱦᱚᱸ ᱵᱟᱝ ᱞᱟᱜᱟᱜ ᱛᱟᱢᱟ᱾ ᱟᱨ ᱡᱩᱫᱤ ᱱᱚᱣᱟ ᱥᱚᱝᱥᱟᱨ ᱨᱮ ᱟᱢ ᱢᱚᱡᱟᱜ ᱠᱟᱹᱢᱤ ᱠᱟᱛᱮ ᱫᱷᱚᱱ ᱫᱚᱞᱚᱛ ᱴᱟᱠᱟ ᱯᱚᱭᱥᱟᱢ ᱟᱨᱡᱟᱣ ᱠᱟᱜᱼᱟ, ᱛᱚᱵᱮ ᱠᱷᱟᱱ ᱚᱱᱟ ᱯᱚᱭᱥᱟ ᱫᱚ ᱢᱤᱫ ᱫᱤᱱ ᱵᱟᱝ ᱢᱤᱫ ᱫᱤᱱ ᱦᱤᱞᱳᱜ ᱢᱚᱡᱟᱜ ᱠᱟᱹᱢᱤ ᱨᱮᱜᱮ ᱞᱟᱜᱟᱜ ᱛᱟᱢᱟ᱾ ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱦᱩᱭ ᱫᱟᱲᱮᱭᱟᱜ ᱩᱱᱟᱹᱜ ᱢᱚᱡᱟᱜ ᱠᱟᱹᱢᱤ ᱨᱮᱭᱟᱜ ᱵᱚᱱ ᱠᱩᱨᱩᱢᱩᱴᱩᱭᱟ ᱟᱨ ᱠᱩᱨᱩᱢᱩᱴᱩ ᱠᱟᱛᱮ ᱢᱮᱦᱱᱚᱛ ᱠᱟᱛᱮ ᱫᱷᱚᱱ ᱫᱚᱞᱚᱛ ᱴᱟᱠᱟ ᱯᱚᱭᱥᱟ ᱵᱚᱱ ᱟᱨᱡᱟᱣᱟ, ᱡᱟᱛᱮ ᱡᱮᱢᱚᱱ ᱚᱱᱟ ᱴᱟᱠᱟ ᱯᱚᱭᱥᱟ ᱢᱚᱡᱟᱜ ᱠᱟᱹᱢᱤ ᱨᱮᱜᱮ ᱞᱟᱜᱟᱜ ᱛᱟᱵᱚᱱ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾